ᱟᱪᱪᱷᱟ ᱥᱩᱱᱟᱹᱨᱟᱢ ᱜᱚᱢᱠᱮ, ᱛᱮᱦᱮᱧ ᱟᱯᱮ ᱥᱟᱹᱨᱟᱹᱭᱠᱮᱞᱟ ᱡᱮᱞᱟ ᱨᱮ ᱟᱵᱚ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱟᱱᱛ ᱥᱚᱨᱮᱱ ᱥᱚᱨᱠᱟᱨᱟᱜ ᱯᱩᱛᱞᱟᱹ ᱪᱮᱫᱟᱜ ᱯᱮ ᱨᱟᱯᱟᱜ ᱠᱮᱜᱼᱟ? ᱡᱚᱦᱟᱨ᱾ ᱛᱚ, ᱤᱧ ᱜᱮ ᱥᱩᱱᱟᱹᱨᱟᱢ ᱥᱚᱨᱮᱱ ᱟᱨ ᱥᱮᱸᱜᱮᱞ ᱫᱤᱥᱚᱢ ᱯᱟᱨᱜᱟᱱᱟ᱾ ᱛᱮᱦᱮᱧ ᱯᱩᱨᱟᱹ ᱡᱷᱟᱲᱠᱷᱚᱸᱰ ᱨᱮ ᱟᱹᱫᱤᱵᱟᱹᱥᱤ ᱥᱮᱸᱜᱮᱞ ᱚᱵᱷᱤᱭᱟᱱᱤᱡ ᱨᱟᱥᱴᱨᱤᱭᱚ ᱚᱫᱷᱭᱟᱠᱥ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱫᱤᱥᱟ ᱱᱤᱨᱫᱮᱥ ᱛᱮ ᱯᱩᱨᱟᱹ ᱡᱷᱟᱲᱠᱷᱚᱸᱰ ᱨᱮᱭᱟᱜ ᱡᱚᱛᱚ ᱡᱤᱞᱟ ᱨᱮᱜᱮ ᱡᱷᱟᱲᱠᱷᱚᱸᱰ ᱥᱚᱨᱠᱟᱨ ᱱᱩᱭ ᱥᱤᱨᱟᱹ ᱢᱚᱱᱛᱨᱤᱭᱟᱜ ᱯᱩᱛᱞᱟᱹ ᱞᱮ ᱨᱟᱯᱟᱜ ᱠᱮᱜᱼᱟ᱾ ᱠᱟᱨᱚᱱ ᱱᱩᱭ ᱡᱷᱟᱲᱠᱷᱚᱸᱰ ᱥᱚᱨᱠᱟᱨ ᱱᱚᱣᱟ ᱡᱷᱟᱲᱠᱷᱚᱸᱰ ᱨᱟᱡᱽ ᱧᱟᱢ ᱠᱟᱛᱮ 22 ᱥᱟᱞ ᱦᱩᱭ ᱥᱟᱹᱛ ᱮᱱᱟ, ᱢᱮᱱᱠᱷᱟᱱ ᱱᱚᱣᱟ ᱡᱷᱟᱲᱠᱷᱚᱸᱰ ᱨᱮ ᱪᱮᱫᱟᱜ ᱥᱟᱱᱛᱟᱞᱤ ᱨᱟᱡᱽ ᱵᱷᱟᱥᱟ ᱵᱟᱝ ᱵᱮᱱᱟᱣ ᱞᱮᱱᱟ? ᱱᱚᱣᱟ ᱡᱷᱟᱲᱠᱷᱚᱸᱰ ᱨᱮ ᱱᱩᱭ ᱢᱩᱠᱷᱭᱚᱢᱚᱱᱛᱨᱤ ᱜᱮ ᱪᱟᱞᱟᱣᱮᱱ 5 ᱡᱟᱱᱩᱣᱟᱨᱤ 2023 ᱨᱮ ᱚᱞ ᱠᱟᱛᱮ ᱮᱢ ᱠᱮᱜᱼᱟᱭ ᱡᱮ ᱱᱚᱣᱟ ᱢᱟᱨᱟᱝ ᱵᱩᱨᱩ ᱫᱚ ᱡᱮᱱ ᱫᱷᱚᱨᱚᱢ ᱨᱤᱱ ᱦᱚᱲ ᱠᱚᱣᱟᱜ ᱠᱟᱱᱟ᱾ ᱢᱮᱱᱠᱷᱟᱱ ᱱᱩᱭ ᱥᱤᱨᱟᱹ ᱢᱚᱱᱛᱨᱤ ᱪᱮᱫᱟᱜ ᱟᱵᱚᱭᱤᱡ ᱢᱟᱨᱟᱝ ᱵᱩᱨᱩᱭ ᱟᱹᱠᱷᱨᱤᱧ ᱠᱮᱫᱮᱭᱟ? ᱱᱩᱭ ᱥᱤᱨᱟᱹ ᱢᱚᱱᱛᱨᱤ ᱡᱷᱟᱲᱠᱷᱚᱸᱰ ᱠᱮᱵᱤᱱᱮᱴ ᱨᱮ ᱥᱟᱨᱱᱟ ᱫᱷᱚᱨᱚᱢ ᱡᱟᱭᱜᱟ ᱨᱮ ᱥᱟᱨᱱᱟ ᱟᱹᱫᱤᱵᱟᱹᱥᱤ ᱫᱷᱚᱨᱚᱢ ᱠᱳᱰ ᱯᱟᱥ ᱠᱟᱛᱮ ᱵᱤᱱᱟᱹ ᱨᱟᱡᱽᱯᱟᱞᱟᱜ ᱫᱚᱥᱠᱚᱛ ᱛᱮ ᱵᱷᱟᱨᱚᱛ ᱥᱚᱨᱠᱟᱨᱮ ᱵᱷᱮᱡᱟ ᱟᱫᱮᱭᱟ᱾ ᱟᱫᱚ ᱪᱮᱫᱟᱜ ᱱᱚᱝᱠᱟᱭ ᱠᱟᱹᱢᱤ ᱠᱮᱜᱼᱟ? ᱟᱨ ᱛᱮᱦᱮᱧ ᱱᱩᱭ ᱥᱤᱨᱟᱹ ᱢᱚᱱᱛᱨᱤ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱣ ᱞᱟᱹᱜᱤᱫ ᱮ ᱚᱱᱩᱥᱚᱝᱥᱟ ᱟᱠᱟᱜᱼᱟ ᱟᱨ 1 ᱱᱚᱢᱵᱚᱨ ᱮ ᱥᱟᱭᱤᱱ ᱟᱠᱟᱜᱼᱟ, ᱥᱟᱞᱟᱜ ᱛᱮ 42ᱴᱤ ᱮᱢᱮᱞᱮ ᱠᱚ ᱥᱟᱭᱤᱱ ᱟᱠᱟᱜᱼᱟ᱾ ᱮᱱᱠᱷᱟᱱ ᱱᱚᱝᱠᱟ ᱨᱮ ᱟᱥᱞᱤ ᱟᱹᱫᱤᱵᱟᱹᱥᱤ ᱢᱟᱭ ᱜᱚᱡ ᱠᱮᱫ ᱠᱚᱣᱟ ᱱᱩᱭ ᱢᱟ ᱡᱤᱣᱤᱫ ᱛᱮ᱾ ᱟᱫᱚ ᱱᱚᱝᱠᱟᱱ ᱢᱩᱠᱷᱭᱚᱢᱚᱱᱛᱨᱤ, ᱱᱚᱝᱠᱟᱱ ᱥᱚᱨᱠᱟᱨ ᱡᱩᱫᱤ ᱛᱮᱦᱮᱧ ᱵᱟᱵᱚ ᱨᱟᱯᱟᱜ ᱮᱭᱟ, ᱮᱱᱠᱷᱟᱱ ᱵᱟᱵᱚ ᱵᱤᱨᱳᱫᱷᱮᱭᱟ, ᱛᱚ ᱚᱠᱚᱭ ᱵᱚ ᱵᱤᱨᱳᱫᱷᱮᱭᱟ ᱟᱨ ᱚᱠᱚᱭ ᱵᱚ ᱨᱟᱯᱟᱜ ᱮᱭᱟ? ᱟᱨ ᱟᱡ ᱵᱟᱵᱟ ᱡᱟᱦᱟᱸᱭ ᱜᱩᱨᱩᱡᱤ ᱥᱤᱵᱩ ᱥᱚᱨᱮᱱ ᱠᱚ ᱢᱮᱛᱟᱭ ᱠᱟᱱᱟ, ᱱᱩᱭ ᱦᱚᱸ 1993 ᱨᱮ 3.5 ᱠᱟᱨᱳᱲ ᱴᱟᱠᱟ ᱛᱮ ᱯᱤ ᱵᱷᱤ ᱱᱟᱨᱥᱤᱝ ᱨᱟᱣ ᱴᱷᱮᱱ ᱱᱚᱣᱟ ᱡᱷᱟᱲᱠᱷᱚᱸᱰ ᱫᱤᱥᱚᱢᱮ ᱟᱹᱠᱷᱨᱤᱧ ᱞᱮᱜᱼᱟ᱾ ᱟᱫᱚ ᱡᱩᱫᱤ ᱱᱚᱣᱟ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱵᱷᱟᱥᱟ ᱵᱟᱭ ᱵᱟᱧᱪᱟᱣᱜᱼᱟ, ᱱᱚᱣᱟ ᱡᱷᱟᱲᱠᱷᱚᱸᱰ ᱨᱮ ᱦᱟᱥᱟ ᱵᱟᱭ ᱵᱟᱧᱪᱟᱣᱜᱼᱟ, ᱱᱚᱣᱟ ᱡᱷᱟᱲᱠᱷᱚᱸᱰ ᱨᱮ ᱠᱩᱲᱢᱤ ᱟᱹᱫᱤᱵᱟᱹᱥᱤ ᱠᱚ ᱵᱮᱱᱟᱜᱼᱟ, ᱮᱱᱠᱷᱟᱱ ᱡᱷᱟᱲᱠᱷᱚᱸᱰ ᱨᱤᱱ ᱚᱥᱚᱞ ᱟᱹᱫᱤᱵᱟᱹᱥᱤ ᱚᱠᱟ ᱠᱚ ᱪᱟᱞᱟᱜᱼᱟ? ᱚᱱᱟᱛᱮ ᱛᱮᱦᱮᱧ ᱱᱚᱣᱟ ᱡᱷᱟᱲᱠᱷᱚᱸᱰ ᱨᱤᱱ ᱟᱹᱫᱤᱵᱟᱹᱥᱤ ᱢᱩᱞᱵᱟᱹᱥᱤ ᱡᱩᱣᱟᱹᱱ ᱠᱚ ᱛᱮᱦᱮᱧ ᱠᱚ ᱞᱟᱹᱲᱦᱟᱹᱭ ᱠᱟᱱᱟ᱾ ᱱᱩᱠᱩ ᱱᱚᱣᱟ ᱡᱷᱟᱲᱠᱷᱚᱸᱰ ᱨᱮ ᱱᱚᱠᱨᱤ ᱵᱟᱠᱚ ᱧᱟᱢᱮᱜᱼᱟ, ᱠᱟᱨᱚᱱ ᱱᱩᱭ ᱡᱷᱟᱲᱠᱷᱚᱸᱰ ᱥᱚᱨᱠᱟᱨ 1932 ᱠᱷᱟᱛᱤᱭᱟᱱ ᱢᱮᱱ ᱠᱟᱛᱮᱭ ᱮᱲᱮᱭᱮᱫ ᱠᱚᱣᱟ᱾ ᱢᱮᱱᱠᱷᱟᱱ ᱱᱚᱰᱮ ᱞᱟᱹᱠᱛᱤ ᱢᱮᱱᱟᱜᱼᱟ, ᱡᱷᱟᱲᱠᱷᱚᱸᱰ ᱨᱮ ᱟᱹᱫᱤᱵᱟᱹᱥᱤ ᱢᱩᱞᱵᱟᱹᱥᱤ ᱠᱚᱣᱟᱜ ᱡᱟᱦᱟᱸ ᱛᱤᱱᱟᱹᱜ ᱜᱮ ᱱᱚᱠᱨᱤ ᱢᱮᱱᱟᱜᱼᱟ, ᱚᱱᱟ ᱫᱚ ᱵᱞᱚᱠ ᱥᱛᱚᱨ ᱨᱮ ᱦᱟᱹᱴᱤᱧᱚᱜ ᱢᱟ ᱟᱨ 90% ᱱᱚᱠᱨᱤ ᱫᱚ ᱵᱞᱚᱠ ᱨᱤᱱ ᱟᱵᱮᱫᱚᱠ ᱫᱟᱨᱟᱭ ᱛᱮᱜᱮ ᱯᱮᱨᱮᱡᱚᱜ ᱢᱟ᱾ ᱮᱱᱠᱷᱟᱱ ᱱᱚᱰᱮ ᱡᱷᱟᱲᱠᱷᱚᱸᱰ ᱨᱤᱱ ᱟᱹᱫᱤᱵᱟᱹᱥᱤ ᱢᱩᱞᱵᱟᱹᱥᱤ ᱥᱟᱞᱟᱜ ᱱᱮᱭᱟᱭ ᱦᱩᱭᱩᱜᱼᱟ, ᱚᱱᱱᱭᱟᱭ ᱵᱟᱭ ᱦᱩᱭᱩᱜᱼᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱢᱮᱱᱮᱜᱼᱟ, ᱡᱷᱟᱲᱠᱷᱚᱸᱰ ᱥᱚᱨᱠᱟᱨ ᱦᱳᱥ ᱢᱮ ᱟᱣ᱾ ᱟᱢ ᱡᱩᱫᱤ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱵᱟᱢ ᱵᱮᱱᱟᱣ ᱫᱟᱲᱮᱭᱟᱜᱼᱟ, ᱢᱟᱨᱟᱝ ᱵᱩᱨᱩ ᱵᱟᱢ ᱟᱯᱚᱥ ᱫᱟᱲᱮᱭᱟᱭᱟ ᱟᱹᱫᱤᱵᱟᱹᱥᱤ ᱠᱚ, ᱮᱱᱠᱷᱟᱱ ᱟᱢ ᱫᱚ ᱡᱷᱟᱲᱠᱷᱚᱸᱰ ᱨᱮ ᱢᱩᱠᱷᱭᱚᱢᱚᱱᱛᱨᱤ ᱞᱟᱭᱚᱠ ᱜᱮᱢ ᱵᱟᱝ ᱠᱟᱱᱟ᱾ ᱚᱱᱟᱛᱮ ᱜᱟᱫᱽᱫᱤ ᱪᱷᱳᱲᱱᱟ ᱦᱳᱜᱟ ᱦᱮᱢᱟᱱᱛ ᱥᱚᱨᱮᱱ ᱠᱚ᱾ ᱡᱩᱫᱤ ᱟᱢ ᱟᱹᱫᱤᱵᱟᱹᱥᱤ ᱵᱷᱟᱥᱟ ᱥᱟᱨᱱᱟ ᱠᱳᱰ ᱵᱟᱢ ᱞᱟᱹᱜᱩ ᱫᱟᱲᱮᱭᱟᱜᱼᱟ, ᱥᱟᱱᱛᱟᱞᱤ ᱨᱟᱡᱽᱵᱷᱟᱥᱟ ᱵᱟᱢ ᱵᱮᱱᱟᱣ ᱫᱟᱲᱮᱭᱟᱜᱼᱟ, ᱦᱟᱥᱟ ᱵᱟᱢ ᱵᱟᱧᱪᱟᱣ ᱫᱟᱲᱮᱭᱟᱜᱼᱟ, ᱮᱱᱠᱷᱟᱱ ᱜᱟᱫᱽᱫᱤ ᱟᱲᱟᱜ ᱠᱟᱜ ᱢᱮ, ᱟᱢᱟᱜ ᱠᱳᱭ ᱡᱟᱹᱨᱩᱨᱟᱛ ᱵᱟᱹᱱᱩᱜᱼᱟ᱾ ᱡᱚᱦᱟᱨ᱾